ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱚᱭᱩᱨᱵᱷᱚᱸᱡᱽ ᱦᱚᱱᱚᱛ ᱫᱚ ᱢᱟᱲᱟᱝ ᱫᱚ ᱯᱚᱱᱚᱛ ᱛᱟᱦᱮᱸ ᱠᱟᱱᱟ᱾ 1949 ᱡᱟᱱᱩᱣᱟᱨᱤ 1 ᱛᱟᱹᱨᱤᱠᱷ ᱦᱤᱞᱳᱜ ᱩᱲᱤᱥᱥᱟ ᱯᱚᱱᱚᱛ ᱥᱟᱞᱟᱜ ᱢᱮᱥᱟ ᱟᱠᱟᱱᱟ᱾ ᱩᱲᱤᱥᱥᱟ ᱯᱚᱱᱚᱛ ᱥᱟᱞᱟᱜ ᱢᱮᱥᱟᱜ ᱡᱚᱦᱚᱜ ᱚᱞ ᱛᱟᱦᱮᱸ ᱠᱟᱱᱟ, ᱢᱚᱭᱩᱨᱵᱷᱚᱸᱡᱽ ᱦᱚᱱᱚᱛ ᱨᱤᱱ ᱟᱹᱫᱤᱵᱟᱹᱥᱤ ᱠᱚ ᱛᱤᱥ ᱦᱚᱸ ᱵᱟᱠᱚ ᱦᱟᱨᱠᱮᱛ ᱥᱟᱥᱮᱛ ᱠᱚᱣᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱢᱚᱭᱩᱨᱵᱷᱚᱸᱡᱽ ᱨᱤᱱ ᱟᱹᱫᱤᱵᱟᱹᱥᱤ ᱠᱚ ᱡᱟᱸᱫᱮ ᱛᱟᱸᱫᱮ ᱨᱮ ᱢᱮᱱᱟᱜ ᱠᱚ ᱥᱟᱶᱛᱮ ᱨᱚᱰᱚᱡ ᱠᱚᱪᱞᱚᱱ ᱨᱮᱜᱮ ᱠᱚ ᱫᱚᱦᱚᱭᱮᱫ ᱠᱚᱣᱟ᱾ ᱚᱱᱟ ᱤᱫᱤ ᱠᱟᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱱᱨᱟᱢ ᱦᱮᱢᱵᱨᱚᱢ ᱛᱟᱹᱠᱤᱱᱟᱜ ᱫᱩᱫᱮᱞᱟᱛᱮ ᱥᱟᱯᱲᱟᱣ ᱞᱮᱱᱟ 12 ᱚᱠᱴᱳᱵᱚᱨ ᱦᱤᱞᱳᱜ ᱵᱟᱹᱨᱯᱟᱫᱟ ᱜᱟᱲ ᱵᱟᱡᱟᱨ ᱨᱮ᱾ ᱴᱮᱥᱚᱱ ᱵᱟᱡᱟᱨ ᱠᱷᱚᱱᱟᱜ ᱠᱚᱞᱮᱠᱴᱚᱨ ᱚᱯᱷᱤᱥ ᱫᱷᱟᱹᱵᱤᱡ ᱱᱚᱣᱟ ᱨᱮᱞᱤ ᱫᱚ ᱥᱟᱯᱲᱟᱣ ᱞᱮᱱ ᱛᱟᱦᱮᱸᱫ᱾ ᱱᱚᱣᱟ ᱨᱮᱞᱤ ᱨᱮ ᱫᱟᱹᱵᱤ ᱠᱚᱫᱚ ᱛᱟᱦᱮᱸ ᱠᱟᱱᱟ, ᱢᱚᱭᱩᱨᱵᱷᱚᱸᱡᱽ ᱦᱚᱱᱚᱛ ᱫᱚ ᱯᱚᱱᱚᱛ ᱦᱩᱭᱩᱜ ᱢᱟ, ᱩᱲᱤᱥᱥᱟ ᱥᱚᱨᱠᱟᱨ ᱢᱚᱭᱩᱨᱵᱷᱚᱸᱡᱽ ᱦᱚᱱᱚᱛᱮ ᱮᱢ ᱨᱩᱣᱟᱹᱲᱚᱜ ᱢᱟ, ᱢᱚᱭᱩᱨᱵᱷᱚᱸᱡᱽ ᱦᱚᱱᱚᱛ ᱨᱮ ᱥᱛᱷᱟᱱᱤᱭᱚ ᱱᱤᱛᱤ ᱞᱟᱹᱜᱩᱜ ᱢᱟ, ᱢᱚᱭᱩᱨᱵᱷᱚᱸᱡᱽ ᱦᱚᱱᱚᱛ ᱨᱮ ᱮᱡᱮᱱᱥᱤ ᱠᱚᱣᱟᱜ ᱠᱟᱨᱵᱟᱨ ᱵᱚᱱᱫᱚᱜ ᱢᱟ, ᱢᱚᱭᱩᱨᱵᱷᱚᱸᱡᱽ ᱦᱚᱱᱚᱛ ᱨᱮ ᱟᱹᱫᱤᱵᱟᱹᱥᱤ ᱠᱚᱣᱟᱜ ᱯᱟᱨᱟᱵᱽ ᱯᱩᱱᱟᱹᱭ ᱨᱮ ᱪᱷᱩᱴᱤ ᱮᱢᱚᱜ ᱢᱟ, ᱟᱨ ᱢᱚᱭᱩᱨᱵᱷᱚᱸᱡᱽ ᱦᱚᱱᱚᱛ ᱨᱮ ᱯᱮᱥᱟ ᱟᱹᱱ ᱟᱹᱨᱤ ᱟᱹᱛᱩ ᱫᱤᱥᱚᱢ ᱨᱮ ᱞᱟᱹᱜᱩᱜ ᱢᱟ᱾ ᱚᱱᱠᱟᱜᱮ ᱟᱭᱢᱟ ᱫᱟᱹᱵᱤ ᱠᱚ ᱥᱟᱢᱟᱝ ᱞᱮᱫᱼᱟ᱾ ᱱᱚᱣᱟ ᱨᱮᱞᱤ ᱨᱮ ᱯᱨᱟᱭ 50,000 ᱦᱚᱲ ᱠᱚ ᱥᱮᱞᱮᱫ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧᱟᱜ ᱩᱯᱨᱩᱢ ᱦᱩᱭᱩᱜ ᱠᱟᱱᱟ ᱯᱟᱱᱰᱩᱨᱟᱢ ᱦᱮᱢᱵᱨᱚᱢ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱯᱟᱨᱥᱮᱛ ᱠᱟᱱᱟᱞᱤᱧ᱾ ᱛᱮᱦᱮᱧ ᱱᱩᱱᱟᱹᱜ ᱥᱟᱸᱜᱮ ᱢᱤᱪᱷᱤᱞ ᱦᱩᱭᱩᱜ ᱠᱟᱱᱟ, ᱱᱚᱣᱟ ᱨᱮᱭᱟᱜ ᱠᱟᱨᱚᱱ? ᱱᱚᱣᱟ ᱨᱮᱱᱟᱜ ᱠᱟᱨᱚᱱ ᱦᱩᱭᱱᱟ, ᱡᱚᱛᱚ ᱠᱚᱜᱮ ᱢᱚᱭᱩᱨᱵᱷᱚᱸᱡᱽ ᱦᱚᱲ ᱵᱚᱱ ᱵᱟᱲᱟᱭ ᱟᱠᱟᱫ ᱜᱮᱭᱟ ᱯᱟᱞᱮᱱ, ᱛᱮᱦᱮᱧ ᱟᱹᱣᱨᱤ ᱥᱟᱫᱷᱤᱱ ᱯᱚᱨᱮ ᱫᱷᱟᱹᱵᱤᱡ ᱦᱚᱸ ᱢᱚᱭᱩᱨᱵᱷᱚᱸᱡᱽ ᱫᱚ ᱢᱤᱫᱴᱟᱝ ᱜᱚᱱᱚᱡᱟᱛᱚ ᱨᱟᱡᱽᱡᱚ ᱛᱟᱦᱮᱸ ᱠᱟᱱᱟ᱾ ᱟᱨ ᱱᱚᱣᱟ ᱜᱚᱱᱚᱡᱟᱛᱚ ᱨᱟᱡᱽᱡᱚ ᱛᱮᱦᱮᱧ ᱢᱚᱭᱩᱨᱵᱷᱚᱸᱡᱽ ᱵᱟᱥᱤ ᱛᱮᱦᱮᱧ ᱮᱲᱮ ᱠᱟᱛᱮ ᱩᱲᱤᱥᱥᱟ ᱥᱚᱨᱠᱟᱨ ᱛᱮᱦᱮᱧ ᱮ ᱢᱮᱥᱟ ᱟᱠᱟᱫ ᱟᱡ ᱥᱟᱞᱟᱜ᱾ ᱛᱮᱬᱩᱠᱚᱨᱤ ᱛᱮᱦᱮᱧ ᱚᱱᱟ ᱛᱮᱦᱮᱧ ᱮᱲᱮ ᱟᱠᱟᱫ ᱞᱮᱭᱟ᱾ ᱛᱮᱦᱮᱧ ᱚᱱᱟ ᱮᱲᱮ ᱨᱮᱱᱟᱜ ᱛᱮᱦᱮᱧ ᱡᱮᱦᱮᱛᱩ ᱟᱹᱫᱤᱵᱟᱹᱥᱤ ᱮᱲᱮ ᱠᱟᱛᱮ ᱛᱮᱦᱮᱧ ᱞᱟᱹᱰᱩᱧ ᱮᱢᱟ ᱯᱮᱭᱟ, ᱠᱷᱟᱹᱡᱟᱹᱲᱤᱧ ᱮᱢᱟ ᱯᱮᱭᱟ, ᱟᱹᱰᱤ ᱱᱟᱯᱟᱭ ᱱᱟᱯᱟᱭ ᱥᱠᱩᱞ ᱨᱤᱧ ᱚᱞ ᱦᱚᱪᱚ ᱯᱮᱭᱟ, ᱪᱟᱹᱠᱨᱤᱧ ᱮᱢᱟ ᱯᱮᱭᱟ, ᱢᱮᱰᱤᱠᱮᱞ ᱠᱚᱞᱮᱡᱽ ᱞᱮᱠᱟᱱ ᱥᱛᱷᱟᱭᱤ ᱱᱤᱡᱩᱠᱛᱤᱧ ᱮᱢᱟ ᱯᱮᱭᱟ, ᱦᱟᱥᱟ ᱵᱟᱹᱧ ᱨᱮᱡ ᱯᱮᱭᱟ, ᱦᱟᱥᱟ ᱟᱯᱮᱭᱟ, ᱦᱟᱥᱟ ᱟᱯᱮᱭᱟ, ᱪᱤᱠᱤ ᱟᱯᱮᱭᱟ, ᱫᱷᱚᱨᱚᱢ ᱟᱯᱮᱭᱟ, ᱱᱚᱣᱟ ᱠᱚ ᱡᱮ ᱛᱮᱦᱮᱧ ᱟᱞᱮ ᱨᱮᱡ ᱟᱠᱟᱫ ᱞᱮᱭᱟᱭ ᱳᱰᱤᱥᱟ ᱥᱚᱨᱠᱟᱨ ᱟᱨ ᱠᱮᱱᱫᱨᱚ ᱥᱚᱨᱠᱟᱨ ᱡᱮ ᱟᱹᱭᱤᱱ ᱟᱞᱮ ᱞᱟᱹᱜᱤᱫ ᱛᱮ ᱯᱮᱥᱟ ᱟᱹᱭᱤᱱ ᱮ ᱯᱟᱥ ᱟᱠᱟᱫᱼᱟ, ᱚᱱᱟ ᱱᱤᱛ ᱯᱚᱨᱡᱚᱱᱛᱚ 25 ᱵᱚᱨᱥᱚ ᱦᱩᱭᱱᱟ, ᱳᱰᱤᱥᱟ ᱥᱚᱨᱠᱟᱨ ᱠᱟᱨᱡᱚ ᱵᱟᱭ ᱠᱟᱨᱡᱚᱠᱟᱨᱤᱭᱟ᱾ ᱚᱱᱟ ᱞᱟᱹᱜᱤᱫ ᱛᱮ ᱛᱮᱦᱮᱧ ᱟᱞᱮ ᱳᱰᱤᱥᱟ ᱥᱚᱨᱠᱟᱨ ᱥᱟᱞᱟᱜ ᱫᱚ ᱟᱞᱮ ᱵᱟᱞᱮ ᱛᱟᱦᱮᱱᱟ᱾ ᱛᱮᱦᱮᱧ ᱫᱚ ᱟᱞᱮ ᱨᱟᱡᱽ ᱜᱮᱞᱮ ᱨᱩᱣᱟᱹᱲᱟ, ᱟᱞᱮᱭᱟᱜ ᱨᱟᱡᱽ ᱟᱞᱮ ᱞᱮ ᱥᱟᱥᱚᱱ ᱫᱟᱲᱮᱭᱟᱜ ᱜᱮᱭᱟ ᱟᱨ ᱟᱞᱮᱭᱟᱜ ᱨᱤᱛᱤ ᱨᱤᱣᱟᱡᱽ ᱚᱱᱩᱥᱟᱨ ᱱᱚᱰᱮ ᱢᱚᱭᱩᱨᱵᱷᱚᱸᱡᱽ ᱨᱮᱭᱟᱜ ᱯᱟᱨᱚᱢᱯᱚᱨᱤᱠ ᱥᱟᱝᱥᱠᱨᱤᱛᱤᱠ ᱨᱤᱛᱤ ᱨᱤᱣᱟᱡᱽ ᱚᱱᱩᱥᱟᱨ ᱱᱚᱣᱟ ᱫᱤᱥᱚᱢ, ᱵᱷᱚᱸᱡᱽ ᱫᱤᱥᱚᱢ ᱟᱞᱮ ᱞᱮ ᱥᱟᱥᱚᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾